ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱥᱟᱨ᱾ ᱵᱷᱤᱰᱤᱭᱳ ᱡᱩᱫᱤ ᱦᱮᱞᱯᱯᱷᱩᱞ ᱯᱮ ᱢᱚᱱᱮᱭ ᱠᱷᱟᱱ ᱠᱚᱢᱮᱱᱴ ᱵᱚᱠᱥ ᱨᱮ ᱡᱟᱦᱟᱱᱟᱜ ᱚᱞ ᱯᱮ ᱦᱤᱲᱤᱧ ᱛᱟᱵᱚᱱᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱜᱩᱯᱛᱚ ᱡᱩᱜᱽ ᱨᱮᱱ ᱥᱚᱨᱮᱥ ᱰᱟᱠᱛᱟᱨ ᱫᱚ ᱚᱠᱚᱭ? ᱛᱮᱞᱟ, ᱫᱷᱚᱱᱵᱚᱱᱛᱚᱨᱤ᱾ ᱵᱟᱝᱞᱟ ᱯᱟᱹᱨᱥᱤ ᱫᱚ ᱚᱠᱟ ᱯᱟᱹᱨᱥᱤ ᱜᱟᱛᱟᱠ ᱨᱮᱭᱟᱜ ᱯᱟᱹᱨᱥᱤ ᱠᱟᱱᱟ? ᱛᱮᱞᱟ, ᱟᱨᱡᱚ ᱯᱟᱹᱨᱥᱤ ᱜᱟᱛᱟᱠ ᱨᱮᱱᱟᱜ᱾ ᱵᱟᱝᱞᱟ ᱯᱟᱹᱨᱥᱤ ᱫᱚ ᱚᱠᱟ ᱫᱤᱥᱚᱢ ᱨᱮᱱᱟᱜ ᱡᱟᱹᱛᱤᱭᱟᱹᱨᱤ ᱯᱟᱹᱨᱥᱤ ᱠᱟᱱᱟ? ᱛᱮᱞᱟ, ᱵᱟᱝᱞᱟᱫᱮᱥ ᱨᱮᱱᱟᱜ᱾ ᱵᱟᱝᱞᱟ ᱨᱚᱱᱚᱲ ᱨᱮ ᱛᱤᱱᱟᱹᱜ ᱜᱚᱴᱟᱝ ᱵᱚᱨᱱᱚ ᱢᱮᱱᱟᱜᱼᱟ? ᱛᱮᱞᱟ, 52ᱴᱤ᱾ ᱵᱟᱝᱞᱟ ᱯᱟᱹᱨᱥᱤ ᱟᱨ ᱵᱟᱝᱞᱟ ᱥᱟᱶᱦᱮᱫ ᱨᱮᱱᱟᱜ ᱯᱟᱹᱦᱤᱞ ᱟᱱᱟᱜ ᱨᱩᱯ ᱫᱚ ᱪᱮᱫ ᱠᱟᱱᱟ? ᱛᱮᱞᱟ, ᱯᱟᱹᱦᱤᱞ ᱟᱱᱟᱜ ᱨᱩᱯ ᱫᱚ ᱠᱟᱱᱟ ᱪᱚᱨᱡᱟᱯᱚᱫ᱾ ᱠᱩᱠᱞᱤ, ᱪᱚᱨᱡᱟᱯᱚᱫ ᱛᱤᱱᱟᱹᱜ ᱥᱟᱞ ᱨᱮ ᱚᱠᱚᱭ ᱟᱨ ᱚᱠᱟ ᱠᱷᱚᱱᱮ ᱟᱵᱤᱥᱠᱟᱨ ᱟᱠᱟᱫᱟ? ᱛᱮᱞᱟ, ᱪᱚᱨᱡᱟᱯᱚᱫ ᱫᱚ 1907 ᱥᱟᱞ ᱨᱮ ᱦᱚᱨᱚᱯᱨᱚᱥᱟᱫᱽ ᱥᱟᱥᱛᱨᱤ ᱜᱚᱢᱠᱮ ᱱᱮᱯᱟᱞ ᱨᱮᱱᱟᱜ ᱨᱟᱡᱽ ᱫᱚᱨᱵᱟᱨ ᱠᱷᱚᱱᱮ ᱟᱵᱤᱥᱠᱟᱨ ᱟᱠᱟᱫᱟ᱾ ᱪᱚᱨᱡᱟᱯᱚᱫ ᱛᱤᱥ ᱟᱨ ᱚᱠᱟ ᱠᱷᱚᱱ ᱪᱷᱟᱯᱟ ᱥᱚᱫᱚᱨ ᱞᱮᱱᱟ? ᱛᱮᱞᱟ, ᱪᱚᱨᱡᱟᱯᱚᱫ ᱫᱚ 1916 ᱥᱟᱞ ᱨᱮ ᱵᱚᱝᱜᱤᱭᱚ ᱥᱟᱦᱤᱛᱛᱚ ᱯᱚᱨᱤᱥᱚᱫᱽ ᱠᱷᱚᱱ 1000 ᱵᱚᱪᱷᱚᱨ ᱨᱮ ᱯᱩᱨᱳᱱᱳ ᱵᱟᱝᱞᱟ ᱵᱷᱟᱥᱟᱭ ᱵᱳᱫᱷᱚ ᱜᱟᱱ ᱟᱨ ᱫᱚᱦᱟ ᱧᱩᱛᱩᱢ ᱛᱮ ᱪᱷᱟᱯᱟ ᱥᱚᱫᱚᱨ ᱞᱮᱱᱟ᱾ ᱪᱚᱨᱡᱟᱯᱚᱫ ᱨᱮᱫᱚ ᱛᱤᱱᱟᱹᱜ ᱯᱚᱫ ᱛᱟᱦᱮᱸ ᱠᱟᱱᱟ? ᱛᱮᱞᱟ, ᱥᱟᱫᱷᱟᱨᱚᱱᱚᱛᱚ 50ᱴᱤ ᱯᱚᱫ ᱛᱟᱦᱮᱸ ᱠᱟᱱᱟ, ᱛᱚᱵᱮ ᱠᱷᱟᱱ ᱥᱟᱲᱮ ᱯᱮᱲᱟ ᱯᱚᱫ ᱫᱚ ᱵᱟᱝ ᱧᱟᱢ ᱟᱠᱟᱱᱟ᱾ ᱠᱩᱠᱞᱤ, ᱪᱚᱨᱡᱟᱯᱚᱫ ᱨᱮ ᱛᱤᱱᱟᱹᱜ ᱜᱟᱱ ᱯᱚᱫᱚᱠᱚᱨᱛᱟ ᱥᱮ ᱚᱱᱚᱞᱤᱭᱟᱹ ᱠᱚ ᱛᱟᱦᱮᱸ ᱠᱟᱱᱟ? ᱢᱤᱫ ᱵᱟᱨ ᱦᱚᱲᱟᱜ ᱧᱩᱛᱩᱢ ᱚᱞ ᱢᱮ᱾ ᱛᱮᱞᱟ, 24 ᱜᱚᱴᱟᱝ ᱯᱚᱫᱚᱠᱚᱨᱛᱟ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱵᱷᱩᱥᱩᱠᱩᱯᱟᱫ, ᱞᱩᱭᱯᱟᱫ, ᱠᱟᱦᱚᱱᱯᱟᱫ, ᱥᱟᱦᱚᱨᱯᱟᱫ ᱮᱢᱟᱱ᱾ ᱪᱚᱨᱡᱟᱯᱚᱫ ᱨᱮᱱᱟᱜ ᱵᱟᱨ ᱞᱟᱭᱤᱱ ᱜᱟᱱ ᱚᱞ ᱢᱮ᱾ ᱴᱟᱞ ᱛᱚ ᱜᱷᱳᱨᱢᱳᱨ ᱱᱟᱦᱤ ᱯᱩᱲᱤ ᱵᱮᱥᱤ, ᱦᱟঁᱲᱤ ᱛᱚ ᱵᱷᱟᱛ ᱱᱟᱦᱤ ᱱᱤᱛᱤ ᱳ ᱵᱮᱥᱤ᱾ ᱪᱚᱨᱡᱟᱯᱚᱫ ᱫᱚ ᱥᱟᱫᱷᱟᱨᱚᱱᱚᱛᱚ ᱛᱤᱥ ᱚᱞ ᱞᱮᱱᱟ? ᱛᱮᱞᱟ, ᱚᱱᱟ ᱫᱚ ᱚᱞ ᱞᱮᱱᱟ ᱚᱥᱴᱚᱢ ᱠᱷᱚᱱ ᱫᱟᱫᱚᱥ ᱥᱚᱛᱚᱠ ᱨᱮᱱᱟᱜ ᱛᱟᱞᱟᱢᱟᱞᱟ ᱥᱮᱫ᱾ ᱪᱳᱭᱛᱚᱱᱭᱚ ᱫᱮᱵᱟᱜ ᱡᱤᱭᱚᱱ ᱠᱟᱹᱦᱱᱤ ᱤᱫᱤ ᱠᱟᱛᱮ ᱯᱳᱭᱞᱳ ᱫᱚ ᱚᱠᱚᱭᱮ ᱚᱞ ᱟᱠᱟᱫᱟ? ᱟᱭᱟᱜ ᱯᱩᱛᱷᱤ ᱨᱮᱱᱟᱜ ᱧᱩᱛᱩᱢ ᱜᱮ ᱵᱟᱝ ᱪᱮᱫ? ᱯᱳᱭᱞᱳ ᱚᱱᱚᱞᱤᱭᱟᱹ ᱫᱚ ᱵᱨᱤᱱᱫᱟᱵᱚᱱ ᱫᱟᱥ, ᱯᱩᱛᱷᱤ ᱫᱚ ᱪᱳᱭᱛᱚᱱᱭᱚ ᱢᱚᱝᱜᱚᱞ᱾ ᱥᱨᱤ ᱠᱨᱤᱥᱱᱚ ᱠᱤᱨᱛᱚᱱ ᱠᱟᱵᱵᱚ ᱚᱠᱚᱭ ᱛᱤᱥ ᱟᱨ ᱚᱠᱟ ᱠᱷᱚᱱᱮ ᱟᱵᱤᱥᱠᱟᱨ ᱟᱠᱟᱫᱟ ᱟᱨ ᱛᱤᱥ ᱯᱩᱛᱷᱤ ᱞᱮᱠᱟᱛᱮ ᱪᱷᱟᱯᱟ ᱥᱚᱫᱚᱨ ᱟᱠᱟᱱᱟ? ᱛᱮᱞᱟ, 1909 ᱥᱟᱞ ᱨᱮ ᱵᱚᱥᱚᱱᱛᱚ ᱨᱚᱧᱡᱚᱱ ᱨᱟᱭ ᱵᱤᱫᱽᱫᱚᱞᱚᱵᱷ ᱜᱚᱢᱠᱮ ᱵᱟᱸᱠᱩᱲᱟ ᱡᱮᱞᱟ ᱨᱮᱱᱟᱜ ᱠᱟᱠᱤᱞᱞᱟ ᱟᱛᱳ ᱨᱮᱱ ᱫᱮᱵᱮᱱᱫᱨᱚᱱᱟᱛᱷ ᱢᱩᱠᱷᱳᱯᱟᱫᱽᱫᱷᱟᱭᱟᱜ ᱜᱚᱲᱟ ᱚᱲᱟᱜ ᱨᱮᱱᱟᱜ ᱢᱟᱪᱟ ᱠᱷᱚᱱ᱾ ᱱᱚᱣᱟ ᱯᱩᱛᱷᱤ ᱫᱚᱭ ᱟᱵᱤᱥᱠᱟᱨ ᱟᱠᱟᱫᱟ ᱟᱨ ᱱᱚᱣᱟ ᱫᱚ 1916 ᱥᱟᱞ ᱨᱮ ᱟᱭᱟᱜ ᱥᱟᱯᱲᱟᱣ ᱛᱮ ᱵᱚᱝᱜᱤᱭᱚ ᱥᱟᱦᱤᱛᱛᱚ ᱯᱚᱨᱤᱥᱚᱫᱽ ᱠᱷᱚᱱ ᱯᱚᱛᱚᱵ ᱟᱠᱟᱨ ᱛᱮ ᱪᱷᱟᱯᱟ ᱥᱚᱫᱚᱨ ᱞᱮᱱᱟ᱾ ᱥᱟᱠᱛᱚ ᱯᱚᱫᱟᱵᱚᱞᱤ ᱨᱮᱱ ᱥᱚᱨᱮᱥ ᱯᱚᱫᱚᱠᱚᱨᱛᱟ ᱫᱚ ᱚᱠᱚᱭ? ᱱᱚᱣᱟ ᱨᱮᱱᱟᱜ ᱚᱞ ᱠᱚᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱢᱤᱫᱴᱟᱝ ᱯᱚᱫ ᱚᱞ ᱢᱮ᱾ ᱛᱮᱞᱟ, ᱥᱟᱠᱛᱚ ᱯᱚᱫᱟᱵᱚᱞᱤ ᱨᱮᱱ ᱥᱚᱨᱮᱥ ᱯᱚᱫᱚᱠᱚᱨᱛᱟ ᱫᱚ ᱨᱟᱢ ᱯᱨᱚᱥᱟᱫᱽ ᱥᱚᱨᱮᱱ᱾ ᱱᱚᱣᱟ ᱫᱚ ᱵᱟᱨ ᱞᱮᱠᱟᱛᱮ ᱦᱟᱹᱴᱤᱧ ᱟᱠᱟᱱᱟ, ᱢᱤᱫ ᱫᱚ ᱟᱜᱚᱢᱚᱱᱤ ᱟᱨ ᱵᱟᱨ ᱫᱚ ᱵᱤᱡᱚᱭᱤ᱾ ᱱᱚᱣᱟ ᱨᱮᱱᱟᱜ ᱢᱤᱫᱴᱟᱝ ᱯᱚᱫ ᱵᱤᱡᱚᱭᱟ ᱨᱮᱱᱟᱜ᱾ যেয়ো না রজনী আজি লয়ে তারা দলে, গেলে তুমি দয়াময়ী এ পরাণ যাবে, উঠিলে নির্দয় রবি উদয় অচলে, নয়নের মণি মোর নয়ন হারাবো। ᱥᱟᱠᱛᱚ ᱯᱚᱫᱟᱵᱚᱞᱤ ᱨᱮᱱ ᱟᱨ ᱢᱤᱫ ᱠᱚᱵᱤ ᱫᱚ ᱠᱚᱢᱚᱞᱟᱠᱟᱱᱛᱚ ᱵᱷᱚᱴᱴᱟᱪᱟᱨᱡᱚ᱾ ᱠᱩᱠᱞᱤ, ᱟᱨᱟᱠᱟᱱ ᱚᱠᱟ ᱚᱠᱛᱚ ᱨᱮᱱ ᱠᱚᱵᱤ ᱟᱨ ᱚᱠᱟ ᱨᱮᱱ ᱠᱚᱵᱤ? ᱟᱭᱟᱜ ᱵᱟᱨᱭᱟ ᱜᱟᱱ ᱯᱩᱛᱷᱤ ᱠᱚᱫᱚ ᱪᱮᱫ? ᱛᱮᱞᱟ, ᱟᱨᱟᱠᱟᱱ ᱨᱟᱡᱽᱥᱚᱵᱷᱟ ᱨᱮᱱ 17ᱫᱚᱥ ᱥᱚᱛᱟᱵᱫᱤ ᱨᱮᱱ ᱢᱩᱥᱚᱞᱢᱟᱱ ᱠᱚᱵᱤ ᱫᱚ ᱟᱞᱟᱳᱞ᱾ ᱟᱭᱟᱜ ᱚᱞ ᱯᱩᱛᱷᱤ ᱫᱚ ᱯᱚᱫᱽᱫᱟᱵᱚᱛᱤ᱾ ᱱᱚᱣᱟ ᱫᱚ ᱚᱞ ᱟᱠᱟᱫᱟᱭ 1946 ᱥᱟᱞ ᱨᱮ᱾ ᱞᱳᱨ ᱪᱚᱱᱫᱨᱟᱱᱤ, ᱱᱚᱣᱟ ᱫᱚ ᱚᱞ ᱟᱠᱟᱫᱟᱭ 1659 ᱥᱟᱞ ᱨᱮ᱾ ᱥᱮᱠᱮᱱᱫᱨᱚᱱᱟᱢᱟ, ᱱᱚᱣᱟ ᱫᱚ 1672 ᱥᱟᱞ ᱨᱮ ᱚᱞ ᱟᱠᱟᱫᱟᱭ᱾ ᱮᱢᱟᱱᱟᱜ᱾ ᱵᱷᱟᱜᱚᱵᱚᱛ ᱨᱮᱱᱟᱜ ᱥᱚᱨᱮᱥ ᱛᱚᱨᱡᱚᱢᱟᱭᱤᱡ ᱟᱜ ᱧᱩᱛᱩᱢ ᱫᱚ ᱪᱮᱫ? ᱛᱮᱞᱟ, ᱢᱟᱞᱟᱫᱷᱚᱨ ᱵᱚᱥᱩ᱾ ᱟᱭᱟᱜ ᱯᱩᱛᱷᱤ ᱨᱮᱱᱟᱜ ᱧᱩᱛᱩᱢ ᱥᱨᱤᱠᱨᱤᱥᱱᱚ ᱵᱤᱡᱚᱭ᱾ ᱠᱩᱠᱞᱤ, ᱠᱚᱵᱤ ᱠᱚᱝᱠᱚᱱ ᱫᱚ ᱚᱠᱚᱭ ᱠᱚ ᱢᱮᱛᱟᱭᱟ? ᱛᱮᱞᱟ, ᱢᱩᱠᱩᱱᱫᱚ ᱨᱟᱭ ᱪᱚᱠᱨᱚᱵᱚᱨᱛᱤ᱾ ᱚᱵᱷᱚᱭᱟ ᱢᱚᱝᱜᱚᱞᱮ ᱚᱞ ᱟᱠᱟᱫᱟ᱾ ᱢᱚᱱᱥᱟ ᱢᱚᱝᱜᱚᱞ ᱨᱮᱱ ᱵᱟᱨ ᱦᱚᱲ ᱯᱩᱨᱵᱚ ᱵᱚᱝᱜᱚ ᱨᱮᱱ ᱠᱚᱵᱤ ᱫᱚ ᱚᱠᱚᱭ? ᱛᱮᱞᱟ, ᱵᱤᱡᱚᱭ ᱜᱩᱯᱛᱚ ᱟᱨ ᱱᱟᱨᱟᱭᱚᱱ ᱫᱮᱵ᱾ ᱠᱩᱠᱞᱤ, ᱨᱟᱲ ᱵᱚᱝᱜᱚ ᱨᱮᱱᱟᱜ ᱡᱟᱹᱛᱤᱭᱟᱹᱨᱤ ᱠᱟᱵᱽᱵᱚ ᱫᱚ ᱪᱮᱫ? ᱛᱮᱞᱟ, ᱨᱟᱲ ᱵᱚᱝᱜᱚ ᱨᱮᱱᱟᱜ ᱡᱟᱹᱛᱤᱭᱟᱹᱨᱤ ᱠᱟᱵᱽᱵᱚ ᱫᱚ ᱫᱷᱚᱨᱢᱚ ᱢᱚᱝᱜᱚᱞ ᱠᱟᱵᱽᱵᱚ᱾ ᱚᱱᱟ ᱨᱮᱱᱟᱜ ᱵᱟᱨᱭᱟ ᱪᱩᱨᱤᱛ ᱫᱚ ᱨᱚᱧᱡᱟᱵᱚᱛᱤ ᱟᱨ ᱢᱚᱦᱟᱢᱚᱛ᱾ ᱠᱮᱛᱠᱟ ᱫᱟᱥ ᱯᱨᱮᱢᱟᱱᱚᱱᱫᱚ ᱫᱚ ᱪᱮᱫ ᱞᱮᱠᱟᱱ ᱠᱚᱵᱤ? ᱛᱮᱞᱟ, ᱢᱚᱱᱥᱟ ᱢᱚᱝᱜᱚᱞ ᱠᱟᱵᱽᱵᱚ ᱨᱮᱱ ᱠᱚᱵᱤ᱾ ᱪᱚᱱᱰᱤᱫᱟᱥ ᱨᱮᱱ ᱵᱷᱟᱵᱽ ᱥᱤᱥᱥᱚ ᱫᱚ ᱚᱠᱚᱭ? ᱪᱚᱱᱰᱤᱫᱟᱥ ᱨᱮᱱ ᱵᱷᱟᱵᱽ ᱥᱤᱥᱥᱚ ᱫᱚ ᱵᱤᱥᱱᱚᱵ ᱠᱚᱵᱤ ᱜᱮᱭᱟᱱᱫᱟᱥ᱾ ᱠᱩᱠᱞᱤ, ᱢᱚᱱᱥᱟ ᱢᱚᱝᱜᱚᱞ ᱨᱮᱱ ᱯᱚᱱᱭᱟ ᱠᱚᱵᱤ ᱫᱚ ᱚᱠᱚᱭ? ᱛᱮᱞᱟ, ᱱᱟᱨᱟᱭᱚᱱ ᱜᱩᱯᱛᱚ, ᱵᱤᱡᱚᱭ ᱜᱩᱯᱛᱚ, ᱵᱤᱯᱨᱚᱫᱟᱥ ᱜᱩᱯᱛᱚ, ᱠᱮᱛᱠᱟ ᱫᱟᱥ ᱠᱷᱮᱢᱟᱱᱚᱱᱫᱚ᱾ ᱞᱟᱛᱟᱨ ᱨᱮᱱᱟᱜ ᱯᱚᱛᱚᱵ ᱠᱚᱫᱚ ᱚᱠᱚᱭᱟᱜ ᱚᱞ? ᱛᱮᱞᱟ, ᱦᱩᱛᱚᱢ ᱯᱮᱪᱟᱨ ᱱᱚᱠᱥᱟ, ᱱᱚᱣᱟ ᱫᱚ ᱚᱞ ᱠᱟᱫᱟᱭ ᱠᱟᱞᱤ ᱯᱨᱚᱥᱚᱱᱱᱚ ᱥᱤᱝᱦᱚ᱾ ᱟᱞᱟᱞᱮᱨ ᱜᱷᱚᱨᱮᱨ ᱫᱩᱞᱟᱞ, ᱯᱮᱨᱤᱪᱟᱸᱫᱽ ᱢᱤᱛ᱾ ᱪᱤᱱᱮᱨ ᱛᱚᱞᱳᱣᱟᱨ ᱚᱞ ᱟᱠᱟᱫᱟᱭ ᱩᱛᱯᱚᱞ ᱫᱚᱛᱛᱚ᱾ ᱠᱟᱵᱵᱮᱨ ᱩᱯᱮᱝᱠᱷᱤᱱᱟ ᱚᱞ ᱟᱠᱟᱫᱟᱭ ᱨᱚᱵᱤᱱᱫᱨᱚᱱᱟᱛᱷ ᱴᱷᱟᱠᱩᱨ᱾ ᱵᱤᱫᱽᱫᱟᱥᱩᱱᱫᱚᱨ ᱚᱞ ᱟᱠᱟᱫᱟᱭ ᱨᱟᱢ ᱯᱨᱚᱥᱟᱫᱽ ᱥᱮᱱ᱾ ᱥᱟᱨᱚᱫᱟ ᱢᱚᱝᱜᱚᱞ ᱚᱞ ᱟᱠᱟᱫᱟᱭ ᱠᱨᱤᱥᱱᱚᱫᱟᱥ ᱠᱚᱵᱤᱨᱟᱡᱽ᱾ ᱥᱚᱝᱜᱤᱛ ᱢᱟᱫᱷᱚᱵ ᱚᱞ ᱟᱠᱟᱫᱟᱭ ᱜᱳᱵᱤᱱᱫᱚ ᱫᱟᱥ᱾ ᱠᱩᱠᱞᱤ, ᱥᱨᱤᱨᱟᱢ ᱯᱟᱸᱪᱟᱞᱤ ᱫᱚ ᱚᱠᱚᱭᱟᱜ ᱚᱞ? ᱚᱱᱟ ᱨᱮᱱᱟᱜ ᱛᱤᱱᱟᱹᱜ ᱠᱷᱚᱸᱰᱚ? ᱛᱮᱞᱟ, ᱠᱨᱤᱛᱤᱵᱟᱥ ᱚᱡᱷᱟᱣᱟᱜ ᱚᱞ᱾ ᱱᱚᱣᱟ ᱨᱮᱱᱟᱜ ᱫᱚ ᱮᱭᱟᱭ ᱠᱷᱚᱸᱰᱚ, ᱡᱮᱞᱮᱠᱟ ᱟᱫᱤ ᱠᱟᱱᱰᱚ, ᱚᱡᱳᱫᱽᱫᱷᱟ ᱠᱟᱱᱰᱚ, ᱚᱨᱚᱱᱱᱚ ᱠᱟᱱᱰᱚ, ᱠᱤᱠᱤᱱᱫᱷᱟ ᱠᱟᱱᱰᱚ, ᱥᱩᱱᱫᱚᱨ ᱠᱟᱱᱰᱚ, ᱞᱚᱝᱠᱟ ᱠᱟᱱᱰᱚ ᱟᱨ ᱩᱛᱛᱚᱨᱟ ᱠᱟᱱᱰᱚ᱾ ᱠᱩᱠᱞᱤ, ᱚᱢᱤᱛᱨᱟᱠᱷᱚᱨ ᱪᱷᱚᱱᱫᱚ ᱚᱠᱚᱭᱮ ᱛᱮᱭᱟᱨ ᱟᱠᱟᱫᱟ ᱟᱨ ᱚᱱᱟ ᱪᱷᱚᱱᱫᱚ ᱛᱮ ᱚᱞ ᱢᱤᱫᱴᱟᱝ ᱯᱩᱛᱷᱤ ᱫᱚ ᱪᱮᱫ? ᱛᱮᱞᱟ, ᱢᱟᱭᱠᱮᱞ ᱢᱚᱫᱷᱩᱥᱩᱫᱚᱱ ᱫᱚᱛᱛᱚᱣᱟᱜ ᱛᱮᱭᱟᱨ ᱚᱢᱤᱛᱨᱟᱠᱷᱚᱨ ᱪᱷᱚᱱᱫᱚ ᱛᱮ ᱚᱞ ᱢᱤᱫᱴᱟᱝ ᱯᱩᱛᱷᱤ ᱫᱚ ᱢᱮᱜᱷᱱᱟᱫ ᱵᱚᱫᱷ᱾ ᱱᱚᱣᱟ ᱫᱚ ᱚᱞ ᱟᱠᱟᱱᱟ 1861 ᱥᱟᱞ ᱨᱮ᱾ ᱠᱩᱠᱞᱤ, ᱵᱨᱚᱡᱽᱵᱩᱞᱤ ᱫᱚ ᱪᱮᱫ ᱞᱮᱠᱟᱱ ᱯᱟᱹᱨᱥᱤ ᱠᱟᱱᱟ? ᱵᱨᱚᱡᱽᱵᱩᱞᱤ ᱯᱟᱹᱨᱥᱤ ᱨᱮᱱ ᱵᱟᱨᱭᱟ ᱠᱚᱵᱤ ᱫᱚ ᱚᱠᱚᱭ? ᱛᱮᱞᱟ, ᱵᱟᱝᱞᱟ ᱟᱨ ᱢᱚᱭᱛᱷᱤᱞᱤ ᱯᱟᱹᱨᱥᱤ ᱢᱤᱫ ᱠᱟᱛᱮ ᱵᱨᱚᱡᱽᱵᱩᱞᱤ ᱯᱟᱹᱨᱥᱤ ᱫᱚ ᱛᱮᱭᱟᱨ ᱟᱠᱟᱱᱟ᱾ ᱵᱨᱚᱡᱽᱵᱩᱞᱤ ᱯᱟᱹᱨᱥᱤ ᱨᱮᱱ ᱵᱟᱨᱭᱟ ᱠᱚᱵᱤ ᱫᱚᱠᱤᱱ ᱦᱩᱭᱩᱜ ᱠᱟᱱᱟ ᱵᱤᱫᱽᱫᱟᱯᱚᱛᱤ ᱟᱨ ᱜᱮᱭᱟᱱᱫᱟᱥ᱾ ᱠᱩᱠᱞᱤ, ᱢᱚᱦᱟᱵᱷᱟᱨᱚᱛ ᱵᱟᱝᱞᱟ ᱛᱮ ᱚᱠᱚᱭᱮ ᱛᱚᱨᱡᱚᱢᱟ ᱟᱠᱟᱫᱟ? ᱛᱮᱞᱟ, ᱠᱟᱥᱤᱱᱟᱛᱷ ᱫᱟᱥ᱾ ᱚᱱᱱᱚᱫᱟ ᱢᱚᱝᱜᱚᱞ ᱫᱚ ᱚᱠᱚᱭᱟᱜ ᱚᱞ ᱠᱟᱱᱟ? ᱛᱮᱞᱟ, ᱨᱟᱭ ᱜᱩᱱᱟᱠᱚᱨ ᱵᱷᱟᱨᱚᱛ ᱪᱚᱱᱫᱨᱚ ᱨᱟᱭ᱾ ᱫᱷᱚᱨᱢᱚ ᱢᱚᱝᱜᱚᱞ ᱠᱟᱵᱽᱵᱚ ᱨᱮᱱ ᱵᱟᱨᱭᱟ ᱠᱚᱵᱤ ᱫᱚ ᱚᱠᱚᱭ ᱠᱚ? ᱛᱮᱞᱟ, ᱨᱩᱯᱨᱟᱢ ᱪᱚᱠᱨᱚᱵᱚᱨᱛᱤ ᱟᱨ ᱜᱷᱚᱱᱚᱨᱟᱢ ᱪᱚᱠᱨᱚᱵᱚᱨᱛᱤ᱾ ᱥᱚᱯᱛᱚᱫᱚᱥ ᱥᱚᱛᱟᱵᱫᱤ ᱨᱮᱱ ᱵᱟᱨᱭᱟ ᱠᱚᱵᱤ ᱫᱚ ᱚᱠᱚᱭ? ᱛᱮᱞᱟ, ᱫᱚᱣᱞᱚᱛ ᱠᱟᱡᱤ ᱟᱨ ᱥᱚᱭᱭᱚᱫ ᱟᱞᱟᱣᱩᱞ᱾ ᱪᱚᱨᱡᱟᱯᱚᱫ ᱫᱚ ᱚᱠᱟ ᱟᱢᱚᱞ ᱨᱮᱱᱟᱜ ᱠᱟᱱᱟ? ᱛᱮᱞᱟ, ᱯᱟᱞ ᱟᱢᱚᱞ ᱨᱮᱱᱟᱜ ᱠᱟᱱᱟ᱾ ᱵᱟᱝᱞᱟ ᱯᱟᱹᱨᱥᱤ ᱨᱮᱱᱟᱜ ᱛᱤᱱᱟᱹᱜ ᱩᱯᱚᱯᱟᱹᱨᱥᱤ ᱢᱮᱱᱟᱜᱼᱟ? ᱛᱮᱞᱟ, ᱢᱚᱬᱮ ᱜᱚᱴᱟᱝ, ᱡᱮᱞᱮᱠᱟ ᱨᱟᱲᱤ, ᱡᱷᱟᱲᱠᱷᱚᱸᱰ, ᱵᱟᱝᱜᱟᱞᱤ, ᱵᱚᱨᱮᱱᱫᱨᱤ ᱟᱨ ᱠᱟᱢᱨᱩᱯᱤ᱾ ᱠᱩᱠᱞᱤ, ᱥᱨᱤᱠᱨᱤᱥᱱᱚ ᱠᱤᱨᱛᱚᱱ ᱨᱮᱱᱟᱜ ᱛᱤᱱᱟᱹᱜ ᱠᱷᱚᱸᱰᱚ ᱢᱮᱱᱟᱜᱼᱟ? ᱛᱮᱞᱟ, 13 ᱜᱚᱴᱟᱝ, ᱡᱮᱞᱮᱠᱟ ᱡᱚᱱᱢᱚ ᱠᱷᱚᱸᱰᱚ, ᱛᱟᱢᱵᱩᱞ ᱠᱷᱚᱸᱰᱚ, ᱫᱟᱱ ᱠᱷᱚᱸᱰᱚ, ᱱᱚᱣᱠᱟ ᱠᱷᱚᱸᱰᱚ, ᱵᱷᱟᱨ ᱠᱷᱚᱸᱰᱚ, ᱪᱷᱚᱛᱨᱚ ᱠᱷᱚᱸᱰᱚ, ᱵᱨᱤᱱᱫᱟᱵᱚᱱ ᱠᱷᱚᱸᱰᱚ, ᱠᱟᱞᱤᱭᱚ ᱫᱚᱢᱚᱱ ᱠᱷᱚᱸᱰᱚ, ᱵᱨᱚᱥᱛᱚ ᱦᱚᱨᱚᱱ ᱠᱷᱚᱸᱰᱚ, ᱦᱟᱨ ᱠᱷᱚᱸᱰᱚ, ᱵᱟᱱ ᱠᱷᱚᱸᱰᱚ, ᱵᱚᱝᱥᱤ ᱠᱷᱚᱸᱰᱚ ᱟᱨ ᱨᱟᱫᱷᱟ ᱵᱤᱨᱚᱦᱚ᱾ ᱜᱳᱯᱟᱞ ᱵᱷᱟᱬ ᱟᱨ ᱠᱟᱞᱠᱮᱛᱩ, ᱱᱚᱣᱟ ᱠᱤᱱ ᱪᱩᱨᱤᱛ ᱫᱚ ᱚᱠᱟᱨᱮ ᱧᱟᱢᱚᱜᱼᱟ? ᱛᱮᱞᱟ, ᱪᱚᱱᱰᱤ ᱢᱚᱝᱜᱚᱞ ᱠᱟᱵᱽᱵᱚ ᱨᱮ᱾ ᱢᱚᱦᱟᱵᱷᱟᱨᱚᱛ ᱨᱮᱱ ᱵᱟᱝᱞᱟ ᱯᱟᱹᱨᱥᱤ ᱛᱮ ᱥᱚᱨᱮᱥ ᱛᱚᱨᱡᱚᱢᱟᱭᱤᱡ ᱫᱚ ᱚᱠᱚᱭ? ᱟᱭᱟᱜ ᱯᱚᱛᱚᱵ ᱨᱮᱱᱟᱜ ᱧᱩᱛᱩᱢ ᱫᱚ ᱪᱮᱫ ᱟᱨ ᱯᱚᱨᱵᱚ ᱠᱚᱫᱚ ᱪᱮᱫ ᱠᱚ? ᱛᱮᱞᱟ, ᱥᱚᱨᱮᱥ ᱛᱚᱨᱡᱚᱢᱟᱭᱤᱡ ᱫᱚ ᱠᱟᱥᱤᱨᱟᱢ ᱫᱟᱥ᱾ ᱟᱭᱟᱜ ᱯᱩᱛᱷᱤ ᱨᱮᱱᱟᱜ ᱧᱩᱛᱩᱢ ᱫᱚ ᱵᱷᱟᱨᱚᱛ ᱯᱟᱸᱪᱟᱞᱤ᱾ ᱚᱱᱟᱨᱮ 18ᱴᱤ ᱯᱚᱨᱵᱚ ᱢᱮᱱᱟᱜᱼᱟ᱾ ᱚᱱᱟ ᱠᱚᱫᱚ ᱟᱫᱤ, ᱥᱚᱵᱷᱟ, ᱵᱚᱱ, ᱵᱤᱨᱟᱴ, ᱩᱫᱽᱫᱳᱜᱽ, ᱵᱷᱤᱥᱢᱚ, ᱫᱨᱳᱬ, ᱠᱚᱨᱱᱚ, ᱥᱚᱞᱞᱚ, ᱥᱚᱯᱛᱤᱠ, ᱥᱛᱨᱤ, ᱥᱟᱱᱛᱤ ᱚᱱᱩᱥᱟᱥᱚᱱ, ᱚᱥᱥᱚᱢᱮᱫᱷ, ᱟᱥᱨᱚᱢ ᱵᱟᱥᱤᱠ, ᱢᱳᱣᱥᱚᱢ, ᱢᱚᱦᱟᱯᱨᱟᱱᱤᱠ ᱟᱨ ᱥᱚᱨᱜᱟᱨᱳᱦᱚᱱ᱾ ᱦᱟᱢᱮᱥᱟ ᱫᱚ ᱚᱠᱟ ᱵᱤᱫᱮᱥᱤ ᱠᱟᱛᱷᱟ? ᱱᱚᱣᱟ ᱫᱚ ᱯᱷᱟᱨᱚᱥᱤ ᱠᱟᱛᱷᱟ᱾ ᱚ ᱫᱚ ᱪᱮᱫ ᱞᱮᱠᱟᱱ ᱥᱚᱨᱚᱫᱷᱚᱱᱤ? ᱛᱮᱞᱟ, ᱠᱩᱧᱪᱤᱛ ᱥᱚᱨᱚᱫᱷᱚᱱᱤ᱾ ᱥᱟᱬ ᱫᱚ ᱚᱠᱟ ᱜᱟᱛᱟᱠ ᱨᱮᱱᱟᱜ ᱠᱟᱛᱷᱟ? ᱛᱮᱞᱟ, ᱛᱚᱫᱩᱵᱚ᱾ ᱵᱳᱥᱴᱚᱢ ᱫᱚ ᱪᱮᱫ ᱟᱹᱲᱟᱹ? ᱛᱮᱞᱟ, ᱚᱨᱫᱷᱚ ᱛᱚᱛᱥᱚᱢᱚ᱾ ᱢᱩᱪᱟᱹᱫ ᱠᱩᱠᱞᱤ, ᱵᱟᱝᱞᱟ ᱥᱟᱶᱦᱮᱫ ᱨᱮᱱᱟᱜ ᱡᱩᱜᱽ ᱦᱟᱹᱴᱤᱧ ᱢᱮ᱾ ᱛᱮᱞᱟ, ᱟᱫᱤ ᱡᱩᱜᱽ 900 ᱠᱷᱨᱤᱥᱴᱟᱵᱫᱚ ᱠᱷᱚᱱ 1200 ᱠᱷᱨᱤᱥᱴᱟᱵᱫᱚ ᱦᱟᱹᱵᱤᱡ, ᱢᱚᱫᱽᱫᱷᱚ ᱡᱩᱜᱽ 1200 ᱠᱷᱨᱤᱥᱴᱟᱵᱫᱚ ᱠᱷᱚᱱ 1759 ᱠᱷᱚᱱ 1760, ᱟᱫᱷᱩᱱᱤᱠ ᱡᱩᱜᱽ 1800 ᱠᱷᱚᱱ ᱱᱤᱛ ᱦᱟᱹᱵᱤᱡ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱠᱚ ᱮᱠᱡᱟᱢ ᱯᱮ ᱮᱢ ᱮᱫᱟ, ᱩᱱᱠᱩ ᱫᱚ ᱱᱟᱯᱟᱭ ᱛᱮ ᱮᱢ ᱯᱮ᱾ ᱱᱮᱠᱥᱴ ᱰᱮ ᱟᱨᱦᱚᱸ ᱱᱟᱣᱟ ᱵᱷᱤᱰᱤᱭᱳ ᱛᱮ ᱜᱟᱞᱚᱪ ᱦᱩᱭᱩᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾